ᱡᱚᱦᱟᱨ ᱜᱮ, ᱥᱟᱹᱜᱩᱱ ᱫᱟᱨᱟᱢ ᱟᱨ ᱢᱤᱫᱴᱟᱝ ᱵᱞᱚᱜ ᱵᱷᱤᱰᱤᱭᱳ ᱨᱮ᱾ ᱛᱮᱦᱮᱧ ᱦᱟᱸᱜ ᱛᱟᱵᱚᱱ ᱤᱧ ᱫᱮᱠᱷᱟᱣ ᱟᱵᱚᱱ ᱠᱟᱱᱟ ᱰᱨᱤᱞᱤᱝ ᱢᱮᱥᱤᱱ, 4D drilling ᱱᱟᱦᱟᱜ᱾ ᱟᱨ ᱪᱟᱹᱞᱩ ᱜᱚᱫ ᱮᱱᱟ ᱚᱱᱟ ᱦᱚᱞᱟ ᱠᱚᱨᱮ ᱠᱷᱚᱡᱟᱝ᱾ ᱱᱚᱣᱟ ᱫᱚ ᱢᱤᱱᱤᱢᱟᱢ ᱪᱟᱞᱟᱜᱼᱟ 450-60 ᱜᱟᱱ ᱦᱟᱸᱜ ᱪᱟᱞᱟᱜᱼᱟ, ᱵᱚᱞᱚᱜᱼᱟ᱾ ᱟᱨ ᱤᱱᱟᱹᱜ ᱨᱮ ᱡᱩᱫᱤ ᱢᱟᱞ ᱱᱟᱦᱟᱜ ᱧᱟᱢᱚᱜ ᱠᱷᱟᱱ ᱚᱱᱟ ᱵᱮᱥ ᱜᱮ, ᱵᱟᱝᱠᱷᱟᱱ ᱚᱱᱟ ᱟᱨᱦᱚᱸ ᱦᱩᱭᱩᱜᱼᱟ 600 ᱢᱤᱴᱟᱨ ᱜᱟᱱ ᱦᱟᱸᱜ ᱪᱟᱞᱟᱜᱼᱟ᱾ ᱟᱨ ᱱᱚᱜᱼᱚ ᱱᱚᱰᱮ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱢᱤᱴᱟᱨ ᱰᱨᱤᱞᱤᱝ ᱮᱱᱟ ᱢᱮᱱᱛᱮ, ᱫᱮᱠᱷᱟᱣ ᱟᱵᱚᱱ ᱠᱟᱹᱱᱟᱹᱧ᱾ ᱱᱚᱜᱼᱚᱭ ᱮᱱᱟ, ᱱᱮ ᱱᱤᱱᱟᱹᱜ ᱞᱮ ᱪᱟᱹᱞᱩ ᱜᱚᱫ ᱠᱟᱜᱼᱟ᱾ ᱮᱱᱮ ᱤᱱᱟᱹᱜ ᱢᱤᱴᱟᱨ ᱱᱟᱦᱟᱜ ᱦᱩᱭ ᱜᱚᱫ ᱟᱠᱟᱱᱟ᱾ ᱛᱟᱨᱯᱚᱨᱮ ᱛᱮᱦᱮᱧ ᱦᱩᱱᱟᱹᱝ ᱦᱩᱭ ᱠᱚᱜ ᱜᱮᱭᱟ, ᱟᱨᱦᱚᱸ ᱠᱚ ᱠᱮᱥᱤᱝ ᱠᱮᱜᱼᱟ ᱥᱮ ᱠᱚ, ᱚᱱᱟ ᱠᱮᱥᱤᱝ ᱮᱱ ᱠᱷᱟᱹᱛᱤᱨ ᱛᱮ ᱠᱟᱹᱴᱤᱡ ᱞᱮᱴ ᱮᱱᱟ, ᱵᱟᱝᱠᱷᱟᱱ ᱫᱚ ᱱᱚᱣᱟ ᱟᱨᱦᱚᱸ ᱪᱟᱞᱟᱣ ᱠᱚᱜ ᱜᱮᱭᱟ᱾ ᱟᱨ ᱱᱚᱜᱼᱚ ᱱᱚᱛᱮ ᱨᱮ ᱱᱚᱣᱟ ᱮᱨᱤᱭᱟ ᱱᱟᱦᱟᱜ ᱛᱟᱵᱚᱱ ᱤᱧ ᱫᱮᱠᱷᱟᱣ ᱟᱵᱚᱱ ᱠᱟᱱᱟ᱾ ᱦᱟᱱᱮ ᱦᱟᱱᱛᱮ ᱫᱚ ᱱᱚᱣᱟ ᱰᱮᱠᱳ ᱠᱮᱢᱯ, ᱰᱮᱠᱳ ᱱᱚᱰᱮ ᱟᱠᱚ ᱜᱟᱹᱰᱤ ᱠᱚᱛᱮ ᱠᱚ ᱛᱟᱦᱮᱱ ᱠᱟᱱᱟ᱾ ᱛᱚ ᱱᱚᱛᱮ ᱨᱮ ᱛᱤᱱᱟᱹᱜ ᱜᱟᱱ ᱪᱚ ᱯᱟᱞᱮ ᱰᱨᱟᱭᱵᱷᱟᱨ ᱠᱚ ᱵᱟᱠᱚ ᱦᱮᱡ ᱟᱠᱟᱱᱟ, ᱚᱱᱟᱛᱮ ᱵᱷᱚᱞᱵᱷᱳ ᱛᱟᱠᱚ ᱵᱟᱨᱭᱟ, ᱯᱮᱭᱟ, ᱯᱩᱱᱭᱟᱹ, ᱢᱚᱬᱮ, ᱛᱩᱨᱩᱭ ᱜᱚᱴᱟᱝ ᱜᱟᱱ ᱛᱟᱠᱚ ᱛᱤᱸᱜᱩ ᱟᱠᱟᱱ ᱜᱮᱭᱟ᱾ ᱱᱚᱜᱼᱚᱭ ᱵᱚᱱ ᱧᱮᱞ ᱫᱟᱲᱮᱭᱟᱠᱚ ᱠᱟᱱᱟ᱾ ᱟᱨ ᱟᱞᱮ ᱱᱚᱜᱼᱚ ᱱᱚᱝᱠᱟᱛᱮ, ᱱᱚᱣᱟ ᱫᱚ ᱦᱩᱭᱩᱜ ᱠᱟᱱᱟ ᱠᱚᱴᱤᱝ ᱦᱤᱡᱩᱜᱼᱟ ᱱᱚᱝᱠᱟᱛᱮ᱾ ᱠᱚᱴᱤᱝ ᱦᱤᱡᱩᱜᱼᱟ ᱟᱨ ᱱᱚᱜᱼᱚ ᱱᱚᱛᱮ ᱨᱮ ᱚᱱᱟ ᱠᱚᱴᱤᱝ ᱫᱚᱢ ᱜᱤᱰᱤ ᱡᱟᱣᱨᱟᱭᱟ᱾ ᱱᱚᱣᱟ ᱫᱚ ᱢᱟᱞ ᱫᱚ ᱵᱟᱝ ᱠᱟᱱᱟ, ᱮᱠᱷᱮᱱ ᱦᱟᱥᱟ, ᱚᱱᱟ ᱠᱚᱴᱤᱝ ᱠᱚ᱾ ᱢᱟᱞ ᱫᱚ ᱵᱷᱮᱜᱟᱨ ᱚᱰᱚᱠᱚᱜᱼᱟ, ᱚᱱᱟ ᱵᱷᱤᱛᱨᱤ ᱨᱮ, ᱴᱤᱭᱩ ᱵᱷᱤᱛᱨᱤ ᱨᱮ ᱛᱟᱦᱮᱱᱟ᱾ ᱟᱨ ᱚᱱᱟ ᱫᱚ ᱦᱩᱭᱩᱜ ᱠᱟᱱᱟ ᱤᱭᱟᱹ, ᱥᱚᱯ ᱰᱚᱲᱟ ᱱᱟᱦᱟᱜ᱾ ᱱᱚᱰᱮ ᱫᱚ ᱠᱮᱢᱤᱠᱮᱞ ᱯᱚᱴᱟᱣ ᱟᱠᱟᱱ ᱫᱚ ᱯᱩᱨᱟᱹ ᱯᱩᱸᱰ ᱜᱮ ᱧᱮᱞᱚᱜ ᱠᱟᱱᱟ, ᱯᱩᱨᱟᱹ ᱛᱟᱹᱲᱤ ᱞᱮᱠᱟ ᱧᱮᱞᱚᱜ ᱠᱟᱱᱟ, ᱠᱷᱚᱡᱩᱨ ᱠᱷᱟᱹᱲᱤ ᱡᱚ ᱛᱟᱹᱲᱤ ᱡᱟᱦᱟᱸ ᱠᱚ ᱢᱮᱱᱟ, ᱚᱱᱟ ᱞᱮᱠᱟ ᱩᱛᱟᱹᱨ ᱧᱮᱞᱚᱜ ᱠᱟᱱᱟ ᱯᱩᱨᱟᱹ ᱚᱱᱠᱟᱛᱮ᱾ ᱟᱨ ᱱᱚᱜᱼᱚ ᱱᱚᱰᱮ ᱱᱟᱦᱟᱜ ᱛᱟᱞᱮ ᱯᱩᱨᱟᱹ ᱪᱟᱹᱞᱩ ᱟᱠᱟᱱᱟ ᱱᱤᱛᱚᱜ᱾ ᱟᱨ ᱱᱟᱛᱮ ᱫᱚ ᱦᱟᱱᱮ ᱵᱩᱨᱩ, ᱵᱩᱨᱩ ᱠᱚ ᱚᱱᱠᱟᱛᱮ᱾ ᱟᱨ ᱟᱞᱮ ᱨᱳᱰ ᱛᱟᱞᱮ ᱦᱟᱱᱮ ᱦᱟᱱᱛᱮ ᱨᱮ, ᱨᱳᱰ ᱠᱚ ᱱᱚᱜᱼᱚ ᱱᱚᱛᱮ ᱨᱮ ᱢᱮᱱᱟᱜ ᱟᱠᱟᱫ᱾ ᱛᱤᱱᱟᱹᱜ ᱱᱟᱯᱟᱭ ᱧᱮᱞᱚᱜ ᱠᱟᱱᱟ ᱦᱟᱱᱟ ᱵᱩᱨᱩ᱾ ᱦᱟᱱᱟ ᱱᱟᱛᱮ ᱛᱟᱵᱚᱱ ᱤᱧ ᱫᱮᱠᱷᱟᱣ ᱟᱵᱚᱱ ᱠᱟᱱᱟ ᱢᱟᱭᱱᱤᱥ᱾ ᱯᱩᱨᱟᱹ ᱧᱮᱞᱚᱜ ᱠᱟᱱᱟ ᱯᱩᱨᱟᱹ ᱤᱭᱟᱹ ᱜᱮ, ᱦᱟᱱᱮ ᱱᱟ ᱯᱩᱨᱟᱹ ᱵᱩᱨᱩ ᱞᱮᱠᱟ ᱰᱚᱢ, ᱠᱷᱟᱸᱪᱟ ᱰᱚᱢ᱾ ᱟᱨ ᱱᱚᱣᱟ ᱱᱚᱛᱮ ᱨᱮᱫᱚ ᱤᱴᱤᱯᱤ ᱚᱲᱟᱜ ᱛᱟᱵᱚᱱ ᱱᱚᱰᱮ᱾ ᱱᱚᱰᱮᱧ ᱫᱮᱠᱷᱟᱣ ᱟᱵᱚᱱ ᱠᱟᱱᱟ ᱱᱚᱜᱼᱚᱭ᱾ ᱟᱨ ᱱᱚᱜᱼᱚ ᱱᱚᱛᱮ ᱫᱷᱟᱨᱟ ᱫᱚ ᱢᱮᱱᱟᱜᱼᱟ ᱚᱱᱟ ᱤᱴᱤᱯᱤ, ᱦᱟᱱᱛᱮ ᱫᱚ ᱦᱩᱭᱩᱜ ᱠᱟᱱᱟ ᱯᱞᱟᱱᱴ, ᱥᱤᱳᱵᱤ ᱯᱞᱟᱱᱴ᱾ ᱟᱨ ᱱᱚᱜᱼᱚᱭ ᱰᱮᱠᱚ ᱠᱮᱢᱯ ᱴᱷᱮᱱ ᱱᱟᱦᱟᱜ ᱱᱤᱭᱟᱹ ᱫᱷᱟᱣ ᱫᱚ ᱯᱟᱲᱟᱣ ᱠᱟᱱᱟ ᱦᱳᱞ᱾ ᱱᱚᱣᱟ ᱴᱳᱴᱟᱞ ᱦᱩᱭᱱᱟ ᱱᱚᱣᱟ 15 ᱥᱮ 16 ᱨᱮ ᱵᱟᱝ ᱫᱚ ᱪᱟᱹᱞᱩ ᱟᱠᱟᱱᱟ ᱱᱚᱣᱟ ᱯᱚᱭᱮᱱᱴ ᱫᱚ᱾ 16ᱴᱤ ᱯᱚᱭᱮᱱᱴ ᱨᱮ ᱦᱩᱭᱩᱜ ᱠᱟᱱᱟ 1.5 ᱵᱚᱨᱥᱚ ᱪᱮ ᱡᱟᱹᱥᱛᱤ ᱜᱮ ᱦᱩᱭᱩᱜ ᱠᱟᱱᱟ, 2 ᱵᱚᱨᱥᱚ ᱱᱟᱦᱟᱜ ᱯᱩᱨᱟᱹᱣ ᱞᱟᱹᱜᱤᱫ᱾ ᱟᱨ ᱱᱚᱜᱼᱚᱭ ᱛᱟᱵᱚᱱ ᱱᱚᱜᱼᱚ ᱱᱚᱝᱠᱟ ᱞᱟᱭᱤᱴ ᱥᱩᱵᱤᱫᱷᱟ ᱦᱚᱸ ᱢᱮᱱᱟᱜ ᱜᱮᱭᱟ, ᱠᱤᱱᱛᱩ ᱟᱞᱮ ᱩᱱᱟᱹᱜ ᱤᱭᱟᱹ ᱵᱟᱹᱱᱩᱜᱼᱟ, ᱢᱟᱱᱮ ᱨᱤᱠᱥ ᱛᱟᱞᱮ ᱵᱟᱹᱱᱩᱜᱼᱟ᱾ 5ᱴᱟ ᱵᱷᱳᱨ ᱜᱮ ᱪᱟᱹᱞᱩᱜᱼᱟ, ᱵᱤ ᱥᱤᱯᱴᱤ ᱫᱚ 5ᱴᱟ ᱵᱷᱳᱨ ᱜᱮ, ᱟᱨ ᱮ ᱥᱤᱯᱴᱤ ᱫᱚ ᱯᱩᱨᱟᱹ 8 ᱜᱷᱚᱱᱴᱟ ᱩᱛᱟᱹᱨ᱾ ᱟᱨ ᱵᱟᱜᱟᱱ ᱛᱤᱱᱟᱹᱜ ᱱᱟᱯᱟᱭ ᱧᱮᱞᱚᱜ ᱠᱟᱱᱟ᱾ ᱟᱨ ᱦᱟᱱᱟ ᱦᱟᱸᱰᱮ ᱦᱟᱱᱮ ᱱᱟᱦᱟᱜ ᱛᱟᱵᱚᱱᱤᱧ ᱡᱩᱢ ᱟᱵᱚᱱ ᱠᱟᱱᱟ, ᱯᱩᱨᱟᱹ ᱦᱟᱥᱟ ᱰᱟᱢᱯ ᱪᱮᱛᱟᱱ ᱨᱮ ᱜᱟᱹᱰᱤ ᱫᱟᱜ ᱤᱭᱟᱹᱭ ᱫᱩᱞᱮᱜᱼᱟ, ᱦᱟᱥᱟᱭ ᱫᱩᱞᱮᱜᱼᱟ᱾ ᱟᱨ ᱱᱚᱜᱼᱚ ᱱᱚᱰᱮ ᱢᱤᱫᱴᱟᱝ ᱢᱮᱱᱟᱜᱼᱟ, ᱚᱱᱟ ᱴᱟᱣᱟᱨ, ᱚᱸᱰᱮ ᱫᱚ ᱦᱩᱭᱩᱜ ᱠᱟᱱᱟ ᱯᱞᱟᱱᱴ ᱠᱟᱱᱟ, ᱱᱟᱣᱟ ᱯᱞᱟᱱᱴ᱾ ᱟᱨ ᱱᱮ ᱱᱚᱰᱮ ᱛᱟᱦᱮᱱ ᱢᱟᱞ, ᱯᱷᱟᱭᱵᱚᱞ ᱢᱟᱞ ᱫᱩᱞ ᱡᱟᱨᱣᱟ ᱟᱠᱟᱫ ᱠᱚ ᱱᱚᱝᱠᱟᱛᱮ᱾ ᱯᱩᱨᱟᱹ ᱪᱟᱹᱞᱩ ᱟᱠᱟᱱᱟ ᱛᱟᱞᱮ᱾ ᱟᱨ ᱱᱚᱰᱮ ᱛᱚᱢᱵᱩ᱾ ᱞᱟᱭᱤᱴ ᱢᱟᱱᱮ ᱛᱟᱨᱟᱥᱤᱧ ᱮᱱᱟᱭ ᱥᱮ, ᱚᱱᱟᱛᱮ ᱵᱟᱭ ᱧᱮᱞ ᱴᱷᱤᱠᱟᱹᱜ ᱠᱟᱱᱟ᱾ ᱞᱟᱭᱤᱴ ᱱᱟᱥᱮᱱᱟᱜ ᱫᱚ ᱵᱩᱨᱩ ᱜᱮ ᱟᱨ ᱱᱚᱝᱠᱟᱛᱮ᱾ ᱟᱨ ᱱᱚᱜᱼᱚ ᱱᱚᱣᱟ ᱵᱷᱟᱲᱟ, ᱱᱚᱣᱟ ᱵᱷᱟᱲᱟ ᱪᱮᱛᱟᱱ ᱨᱮ ᱢᱟᱞ ᱞᱮ ᱚᱰᱚᱠᱟ᱾ ᱚᱱᱟ ᱴᱤᱭᱩ ᱛᱮ ᱨᱟᱠᱟᱵᱼᱟ, ᱱᱚᱰᱮ ᱞᱮ ᱠᱷᱩᱞᱟᱹᱭᱟᱞᱮ᱾ ᱠᱷᱩᱞᱟᱹ ᱠᱟᱛᱮᱫ ᱟᱨ ᱚᱱᱟ ᱞᱮ ᱢᱟᱯᱚᱭᱟᱞᱮ ᱛᱤᱱᱟᱹᱜ ᱦᱮᱡ ᱮᱱᱟ ᱢᱮᱱᱛᱮ ᱢᱟᱞ᱾ ᱟᱨ ᱱᱚᱣᱟ ᱴᱤᱭᱩ ᱨᱮᱧᱪᱤ᱾ ᱱᱚᱜᱼᱚᱭ ᱱᱟᱦᱟᱜ ᱛᱟᱵᱚᱱ ᱱᱚᱝᱠᱟᱛᱮ᱾ ᱟᱨ ᱱᱚᱰᱮ ᱱᱚᱣᱟ ᱫᱚ ᱵᱤᱴ ᱠᱚ, ᱚᱱᱟ ᱵᱟᱠᱥᱚ ᱨᱮ ᱵᱤᱴ ᱫᱚ ᱢᱮᱱᱟᱜᱼᱟ ᱱᱚᱰᱮ᱾ ᱟᱨ ᱱᱚᱜᱼᱚᱭ ᱵᱩᱨᱩ ᱠᱚ ᱧᱮᱞᱚᱜ ᱠᱟᱱᱟ᱾ ᱢᱟ ᱛᱚᱵᱮ ᱱᱚᱣᱟ ᱵᱷᱤᱰᱤᱭᱳ ᱫᱚ ᱱᱤᱱᱟᱹᱜ ᱨᱮᱜᱮ ᱵᱚᱱ ᱢᱩᱪᱟᱹᱫᱮᱜᱼᱟ᱾ ᱜᱟᱯᱟ ᱱᱟᱦᱟᱜ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ ᱛᱟᱵᱚᱱ ᱟᱨᱦᱚᱸᱧ ᱫᱮᱠᱷᱟᱣ ᱟᱵᱚᱱᱟ᱾ ᱜᱟᱯᱟ ᱫᱚ ᱵᱟᱝᱟ, ᱜᱟᱯᱟ ᱫᱚ ᱱᱟᱦᱟᱜ ᱥᱟᱱᱰᱮ ᱠᱟᱱᱟ᱾ ᱥᱟᱱᱰᱮ ᱫᱤᱱ ᱫᱚ ᱪᱷᱩᱴᱤ ᱜᱮ ᱛᱟᱦᱮᱱᱟ ᱛᱟᱞᱮ᱾ ᱥᱳᱢᱵᱟᱨ ᱦᱤᱞᱳᱜ ᱱᱟᱦᱟᱜ ᱮ ᱥᱤᱯᱴᱤ ᱯᱟᱲᱟᱜᱼᱟ, ᱮ ᱥᱤᱯᱴᱤ ᱨᱮ ᱱᱟᱦᱟᱜ ᱤᱧ ᱫᱮᱠᱷᱟᱣ ᱟᱵᱚᱱᱟ᱾ ᱢᱟ ᱛᱚᱵᱮ ᱥᱟᱱᱟᱢ ᱠᱚ ᱡᱚᱦᱟᱨ ᱜᱮ᱾